ᱤᱧ ᱡᱟᱦᱟᱸᱧ ᱞᱟᱹᱭᱟ, ᱚᱱᱟ ᱛᱟᱭᱱᱚᱢ ᱛᱟᱭᱱᱚᱢ ᱯᱮ ᱞᱟᱹᱭ ᱤᱫᱤ ᱯᱮ᱾ ᱚ, ᱛᱚ, ᱚᱢ, ᱚᱞ, ᱚ, ᱚᱞ, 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 ᱚᱞ᱾ ᱛᱤᱨᱭᱳ ᱢᱟ ᱫᱚ ᱟᱲᱮ ᱨᱮ ᱛᱟᱠᱚ᱾ ᱛᱤᱨᱭᱳ ᱢᱟ ᱫᱚ ᱟᱲᱮ ᱨᱮ ᱛᱟᱠᱚ᱾ ᱟ, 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 ᱟᱢ, ᱟ᱾ No, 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 no. ᱤᱧ ᱫᱩᱧ ᱢᱮᱱᱟ ᱟᱹᱰᱤ ᱢᱟᱨᱟᱝ ᱵᱤᱨ᱾ ᱤᱧ ᱫᱩᱧ ᱢᱮᱱᱟ ᱟᱹᱰᱤ ᱢᱟᱨᱟᱝ ᱵᱤᱨ᱾ ᱟᱫᱚ ᱫᱟᱞ ᱠᱤᱫᱤᱧ ᱜᱮᱭᱟ᱾ ᱡᱟᱢ ᱢᱤᱛᱟᱹᱧᱟ? ᱟᱫᱚ ᱪᱮᱫ ᱠᱩᱲᱤ ᱞᱮᱠᱟ ᱱᱟᱧ ᱢᱮᱛᱟᱢᱟ ᱥᱮ ᱪᱮᱫ? ᱵᱚᱫᱢᱟᱥ ᱜᱤᱫᱽᱨᱟᱹ, ᱫᱩ ᱟᱢᱟᱜ ᱡᱟᱭᱜᱟ ᱨᱮ ᱫᱩᱲᱩᱵ ᱢᱮ᱾ ᱯᱟᱹᱴᱷᱩᱣᱟᱹ ᱠᱚ, ᱥᱟᱱᱫᱤᱯ ᱢᱟ ᱵᱟᱭ ᱧᱮᱞᱚᱜ ᱠᱟᱱ ᱫᱚ, ᱵᱟᱭ ᱦᱮᱡ ᱟᱠᱟᱱᱟ ᱥᱮ ᱪᱮᱫ? ᱪᱮᱫ? ᱵᱟᱭ ᱦᱮᱡ ᱟᱠᱟᱱᱟ? ᱫᱩ ᱪᱟᱞᱟᱜ ᱯᱮ, ᱦᱚᱦᱚ ᱟᱹᱜᱩᱭ ᱯᱮ, ᱟᱠᱚ ᱚᱲᱟᱜ ᱥᱮᱱ ᱠᱟᱛᱮ ᱧᱮᱞ ᱯᱮ, ᱢᱮᱱᱟᱭᱟ ᱥᱮ ᱵᱟᱹᱱᱩᱜ ᱮᱭᱟ, ᱧᱟᱢ ᱞᱮᱠᱷᱟᱱ ᱥᱟᱵ ᱠᱟᱛᱮ ᱟᱹᱜᱩᱭ ᱯᱮ᱾ ᱢᱚᱬᱮ ᱦᱚᱲ ᱜᱟᱱ ᱪᱟᱞᱟᱜ ᱯᱮ ᱟᱨ ᱥᱟᱵ ᱟᱹᱜᱩᱭ ᱯᱮ᱾ ᱟᱹᱵᱤᱱ ᱵᱟᱨ ᱦᱚᱲ ᱪᱟᱞᱟᱜ ᱵᱤᱱ, ᱟᱨ ᱟᱹᱵᱤᱱ ᱪᱟᱞᱟᱜ ᱵᱤᱱ, ᱟᱨ ᱪᱤᱱᱴᱩ, ᱫᱩ ᱟᱢ ᱪᱟᱞᱟᱜ ᱢᱮ᱾ ᱮ ᱥᱟᱱᱫᱤᱯ, ᱚᱠᱟᱛᱮᱢ ᱪᱟᱞᱟᱜ ᱠᱟᱱᱟ? ᱢᱟᱥᱴᱟᱨ ᱞᱮᱠᱟ ᱪᱚᱞᱚ ᱥᱠᱩᱞ᱾ ᱦᱩᱴ ᱭᱟ, ᱛᱮᱦᱮᱧ ᱫᱚ ᱵᱟᱹᱧ ᱪᱟᱞᱟᱜᱼᱟ᱾ ᱪᱮᱫ ᱞᱟᱹᱜᱤᱫ? ᱦᱩᱴ ᱭᱟ᱾ ᱵᱟᱢ ᱪᱟᱞᱟᱜᱼᱟ? ᱦᱩᱴ ᱭᱟ, ᱛᱮᱦᱮᱧ ᱫᱚ ᱵᱟᱹᱧ ᱪᱟᱞᱟᱜᱼᱟ᱾ ᱡᱟᱢᱟ ᱯᱮᱱᱴ ᱚᱸᱡᱽᱨᱟ ᱜᱮ ᱛᱤᱧᱟ᱾ ᱢᱮᱱᱟᱜ ᱜᱮᱛᱟᱢ ᱫᱚ ᱟᱨᱚ ᱮᱴᱟᱜᱟᱜ᱾ ᱚᱱᱟ ᱠᱚ ᱞᱚᱦᱚᱫ ᱟᱠᱟᱫ ᱛᱤᱧᱟ᱾ ᱪᱚᱞᱚ ᱪᱟᱞᱟᱜ ᱢᱮᱜᱮ ᱪᱚ᱾ ᱪᱚᱞᱚ, ᱪᱚᱞᱚ ᱪᱟᱞᱟᱜ ᱢᱮᱜᱮ᱾ ᱪᱚᱞᱚ ᱭᱟ, ᱪᱟᱞᱟᱜ ᱢᱮᱜᱮ ᱪᱚ᱾ ᱪᱚᱞᱚ ᱭᱟ, ᱦᱤᱡᱩᱜ ᱯᱮ, ᱦᱤᱡᱩᱜ ᱯᱮ, ᱦᱤᱡᱩᱜ ᱯᱮ, ᱦᱤᱡᱩᱜ ᱯᱮ ᱞᱚᱜᱚᱱ, ᱦᱤᱡᱩᱜ ᱯᱮ, ᱦᱤᱡᱩᱜ ᱯᱮ᱾ ᱢᱟ, ᱠᱟᱴᱟ ᱥᱟᱵᱮ ᱯᱮ, ᱠᱟᱴᱟ ᱥᱟᱵᱮ ᱯᱮ᱾ ᱪᱚᱞᱚ ᱭᱟ, ᱵᱟᱝ ᱪᱟᱞᱟᱜ ᱠᱟᱱᱟ᱾ ᱫᱩᱭᱟ ᱫᱩ, ᱫᱩᱭᱟ ᱠᱷᱟᱛᱟ ᱠᱤᱛᱟᱵ ᱠᱚ ᱵᱮᱜᱽ ᱠᱚᱨᱮ ᱟᱹᱜᱩᱭ ᱢᱮ, ᱫᱩᱭᱟ ᱫᱩ᱾ ᱜᱚᱢᱠᱮ, ᱥᱟᱱᱫᱤᱯ ᱞᱮ ᱟᱹᱜᱩ ᱠᱮᱫᱮᱭᱟ᱾ ᱥᱟᱱᱫᱤᱯ, ᱫᱟᱬᱟ ᱥᱮᱱ ᱯᱮ ᱦᱮᱡ ᱞᱮᱱ ᱟᱨ ᱟᱯᱮ ᱫᱚ ᱟᱯᱟᱱ ᱟᱹᱯᱤᱱ ᱡᱟᱭᱜᱟ ᱫᱩᱲᱩᱵ ᱯᱮ᱾ ᱥᱟᱱᱫᱤᱯ, ᱪᱮᱫ ᱞᱟᱹᱜᱤᱫ ᱥᱠᱩᱞ ᱵᱟᱢ ᱦᱤᱡᱩᱜ ᱠᱟᱱᱟ? ᱥᱠᱩᱞ ᱨᱮᱢᱟ ᱫᱩᱲᱩᱵ ᱠᱚᱜ ᱜᱮ ᱜᱟᱱᱚᱜ ᱠᱟᱱᱟ, ᱚᱲᱟᱜ ᱨᱮ ᱫᱚ ᱦᱟᱹᱠᱩ ᱵᱟᱹᱲᱥᱤ ᱠᱚᱦᱚᱸ ᱜᱟᱱᱚᱜᱼᱟ᱾ ᱦᱟᱹᱠᱩ ᱠᱚ ᱵᱟᱹᱲᱥᱤ ᱠᱚᱣᱟ ᱵᱟᱝ? ᱥᱠᱩᱞ ᱫᱚ ᱫᱤᱱᱟᱹᱢ ᱜᱮ ᱦᱤᱡᱩᱜ ᱢᱮ᱾ ᱥᱚᱨᱠᱟᱨ ᱱᱚᱜᱼᱚ ᱱᱩᱱᱟᱹᱜ ᱥᱩᱵᱤᱫᱷᱟᱭ ᱮᱢᱚᱜ ᱠᱟᱱᱟ, ᱢᱤᱫ ᱵᱮᱲᱟ ᱡᱚᱢᱮ ᱮᱢᱚᱜ ᱠᱟᱱᱟ, ᱰᱨᱮᱥᱮ ᱮᱢᱚᱜ ᱠᱟᱱᱟ, ᱠᱤᱛᱟᱹᱵ ᱠᱚᱭ ᱮᱢᱚᱜ ᱠᱟᱱᱟ᱾ ᱫᱩ, ᱱᱤᱛ ᱫᱚ ᱟᱢᱟᱜ ᱡᱟᱭᱜᱟ ᱨᱮ ᱫᱩᱲᱩᱵ ᱢᱮ᱾ ᱯᱟᱹᱴᱷᱩᱣᱟᱹ ᱜᱤᱫᱽᱨᱟᱹ ᱠᱚ, ᱫᱤᱱᱟᱹᱢ ᱜᱮ ᱥᱠᱩᱞ ᱫᱚ ᱦᱤᱡᱩᱜ ᱯᱮ, ᱦᱳᱭ ᱥᱮ? ᱥᱚᱨᱠᱟᱨ ᱱᱚᱜᱼᱚᱭ ᱱᱩᱱᱟᱹᱜ ᱥᱩᱵᱤᱫᱷᱟᱭ ᱮᱢᱚᱜ ᱠᱟᱱᱟ, ᱯᱮᱱᱴ ᱡᱟᱢᱟᱭ ᱮᱢᱚᱜ ᱠᱟᱱᱟ, ᱢᱤᱫ ᱵᱮᱲᱟ ᱥᱠᱩᱞ ᱨᱮ ᱡᱚᱢᱟᱜ ᱮ ᱮᱢᱚᱜ ᱠᱟᱱᱟ, ᱠᱤᱛᱟᱹᱵ ᱠᱚᱭ ᱮᱢᱚᱜ ᱠᱟᱱᱟ, ᱮᱱᱦᱚᱸ ᱵᱟᱯᱮ ᱦᱤᱡᱩᱜ ᱠᱟᱱᱟ᱾ ᱯᱟᱹᱴᱷᱩᱣᱟᱹ ᱜᱤᱫᱽᱨᱟᱹ ᱠᱚ, ᱱᱤᱱᱟᱹᱜ ᱤᱧ ᱞᱟᱹᱭ ᱟᱯᱮ ᱠᱟᱱᱟ, ᱟᱞᱮ ᱫᱚ ᱯᱟᱹᱦᱤᱞ ᱥᱠᱩᱞ ᱞᱮ ᱪᱟᱞᱟᱜ ᱡᱚᱠᱷᱚᱱ ᱦᱚᱸ ᱯᱮᱱᱴ ᱡᱟᱢᱟ ᱫᱚᱛᱚ ᱠᱚᱦᱚᱸ ᱚᱲᱮᱡ ᱚᱲᱮᱡᱟᱜ ᱛᱮᱞᱮ ᱪᱟᱞᱟᱜ ᱛᱟᱦᱮᱸ ᱠᱟᱱᱟ᱾ ᱟᱨ ᱱᱤᱛᱚᱜ ᱫᱚ ᱟᱯᱮ ᱥᱚᱨᱠᱟᱨ ᱱᱩᱱᱟᱹᱜ ᱥᱩᱵᱤᱫᱷᱟᱭ ᱮᱢᱚᱜ ᱠᱟᱱᱟ, ᱮᱱᱦᱚᱸ ᱵᱟᱯᱮ ᱦᱤᱡᱩᱜ ᱠᱟᱱᱟ᱾ ᱟᱞᱮ ᱫᱚ ᱢᱤᱫᱴᱟᱝ ᱯᱮᱱᱴ ᱜᱮ ᱫᱚᱛᱚ ᱜᱮ ᱞᱚᱦᱚᱫᱟᱞᱮ, ᱨᱚᱦᱚᱲᱟᱞᱮ, ᱮᱱ ᱠᱟᱛᱮ ᱦᱚᱸ ᱢᱤᱫ ᱵᱮᱲᱟ ᱫᱟᱜ ᱛᱮ ᱧᱩ ᱠᱟᱛᱮ ᱥᱠᱩᱞ ᱞᱮ ᱪᱟᱞᱟᱜ ᱛᱟᱦᱮᱸᱫ᱾ ᱱᱚᱝᱠᱟᱱ ᱫᱤᱱ ᱦᱚᱸ ᱯᱟᱨᱚᱢ ᱪᱟᱞᱟᱣ ᱠᱟᱱᱟ, ᱚᱲᱮᱡ ᱯᱮᱱᱴ ᱥᱮ ᱛᱟᱞᱤ ᱯᱮᱱᱴ ᱦᱚᱨᱚᱜ ᱠᱟᱛᱮ ᱥᱠᱩᱞ ᱞᱮ ᱪᱟᱞᱟᱣ ᱠᱟᱱᱟ᱾ ᱚᱱᱠᱟ ᱠᱟᱛᱮ ᱱᱤᱛᱚᱜ ᱟᱞᱮ ᱫᱚ ᱢᱟᱪᱮᱫ ᱞᱮ ᱵᱮᱱᱟᱣ ᱠᱟᱱᱟ᱾ ᱚᱞ ᱯᱟᱲᱦᱟᱣ ᱪᱮᱫ ᱠᱟᱛᱮ, ᱵᱷᱟᱹᱜᱤ ᱞᱮᱠᱟ ᱥᱤᱠᱷᱱᱟᱹᱛ ᱠᱟᱛᱮ, ᱢᱤᱫ ᱫᱤᱱ ᱦᱤᱞᱳᱜ ᱟᱯᱮ ᱜᱮ ᱱᱚᱣᱟ ᱟᱵᱚ ᱫᱤᱥᱚᱢ ᱨᱮᱱ ᱟᱜᱟᱢ ᱫᱟᱨᱟᱢ ᱜᱤᱫᱽᱨᱟᱹ ᱯᱮ ᱛᱮᱭᱟᱨᱚᱜᱼᱟ, ᱟᱹᱰᱤ ᱢᱟᱨᱟᱝ ᱦᱚᱲ ᱯᱮ ᱛᱮᱭᱟᱨᱚᱜᱼᱟ, ᱟᱵᱚ ᱫᱤᱥᱚᱢ ᱯᱮ ᱨᱩᱠᱷᱤᱭᱟᱹ ᱫᱟᱲᱮᱭᱟᱜᱼᱟ᱾ ᱢᱤᱫ ᱫᱤᱱ ᱦᱤᱞᱳᱜ ᱚᱞ ᱯᱟᱲᱦᱟᱣ ᱠᱟᱛᱮ ᱰᱟᱠᱛᱟᱨ ᱯᱮ ᱵᱮᱱᱟᱜᱼᱟ, ᱤᱧᱡᱤᱱᱤᱭᱟᱨ ᱯᱮ ᱵᱮᱱᱟᱜᱼᱟ, ᱟᱹᱰᱤ ᱢᱟᱨᱟᱝ ᱢᱟᱨᱟᱝ ᱯᱳᱥᱴ ᱨᱮᱯᱮ ᱪᱟᱞᱟᱜᱼᱟ᱾ ᱟᱪᱪᱷᱟ ᱨᱟᱦᱩᱞ, ᱢᱟᱥᱮ ᱟᱢ ᱯᱟᱲᱦᱟᱣ ᱢᱮ᱾ ᱦᱤᱱᱫᱤ ᱵᱚᱨᱱᱚᱢᱟᱞᱟ ᱨᱮᱱᱟᱜ ᱚ ᱟ ᱠᱷᱚᱱ 76 ᱧ ᱫᱷᱟᱹᱵᱤᱡ ᱯᱟᱲᱦᱟᱣ ᱢᱮ᱾ ᱮᱱᱟᱝ ᱢᱟ ᱟᱹᱰᱤ ᱢᱟᱥᱴᱟᱨᱚᱜ ᱠᱟᱱ ᱫᱚ, ᱢᱟᱥᱮ ᱱᱤᱛᱚᱜ ᱯᱟᱲᱦᱟᱣ ᱢᱮ᱾ ᱦᱳᱭ ᱛᱚᱵᱮ᱾ ᱚ ᱛᱮᱫᱚ ᱟᱯᱱᱟ, ᱟ ᱛᱮᱫᱚ ᱟᱯᱠᱟ, ᱤ ᱛᱮᱫᱚ ᱤᱥᱠᱟ, ᱩ ᱛᱮᱫᱚ ᱩᱥᱠᱟ᱾ ᱦᱮᱸ, ᱛᱟᱞᱟ ᱨᱮᱱᱟᱜ ᱢᱟ ᱦᱤᱲᱤᱧ ᱠᱮᱫ ᱫᱚ᱾ ᱢᱩᱪᱟᱹᱫ ᱨᱮᱱᱟᱜ ᱫᱚ 76 ᱧ᱾ ᱥᱩᱠᱟ ᱠᱟᱱᱰ ᱢᱮ ᱟᱜᱽ ᱞᱟᱜᱮ, ᱚᱱᱟ ᱫᱷᱩᱣᱟᱹ ᱭᱚᱱᱛᱨᱚ᱾ ᱟᱹᱰᱤ ᱪᱮᱦᱨᱟ ᱯᱟᱲᱦᱟᱣ ᱠᱮᱫᱟ ᱵᱟᱝ? ᱚᱲᱟᱜ ᱠᱚᱨᱮ ᱫᱚ ᱵᱟᱢ ᱯᱟᱲᱦᱟᱣ ᱵᱟᱲᱟᱭᱟ? ᱚᱲᱟᱜ ᱨᱮ ᱵᱮᱥ ᱴᱷᱤᱠ ᱯᱟᱲᱦᱟᱣ ᱢᱮ, ᱦᱳᱭ ᱥᱮ? ᱦᱳᱭ᱾ ᱫᱩᱲᱩᱵ ᱢᱮ᱾ ᱟᱪᱪᱷᱟ, ᱱᱤᱛᱚᱜ ᱫᱚ ᱱᱚᱣᱟ ᱞᱟᱹᱭ ᱛᱟᱵᱚᱱ ᱯᱮ, ᱱᱚᱣᱟ ᱚᱛᱮᱛ ᱨᱮ ᱟᱨ ᱫᱟᱜ ᱨᱮ ᱟᱨ ᱪᱮᱛᱟᱱ ᱛᱮ ᱡᱟᱦᱟᱸ ᱠᱚ ᱩᱰᱟᱹᱜ ᱠᱟᱱ, ᱩᱱᱠᱩ ᱢᱩᱫᱽ ᱨᱤᱧ ᱠᱩᱞᱤ ᱯᱮᱭᱟ᱾ ᱟᱪᱪᱷᱟ, ᱢᱟᱥᱮ ᱞᱟᱹᱭ ᱯᱮ᱾ ᱟᱨ ᱡᱚᱱᱟ, ᱢᱟᱥᱮ ᱞᱟᱹᱭ ᱢᱮ, ᱵᱟᱹᱨᱩ ᱰᱟᱝ ᱫᱚ ᱚᱠᱟ ᱨᱮᱠᱚ ᱛᱟᱦᱮᱱᱟ? ᱵᱟᱹᱨᱩ ᱰᱟᱝ ᱫᱚ ᱴᱟᱺᱰᱤ ᱨᱮᱠᱚ ᱛᱟᱦᱮᱱᱟ᱾ ᱟᱸᱡᱚᱢ ᱯᱮ, ᱵᱟᱹᱨᱩ ᱰᱟᱝ ᱫᱚ ᱴᱟᱺᱰᱤ ᱨᱮ ᱥᱩᱢᱩᱝ ᱫᱚ ᱵᱟᱠᱚ ᱛᱟᱦᱮᱱᱟ, ᱵᱟᱹᱨᱩ ᱰᱟᱝ ᱫᱚ ᱫᱟᱜ ᱨᱮᱦᱚᱸ ᱠᱚ ᱛᱟᱦᱮᱱᱟ᱾ ᱵᱟᱹᱨᱩ ᱰᱟᱝ ᱫᱚ ᱱᱚᱝᱠᱟᱱ ᱡᱤᱵᱽ ᱠᱟᱱᱟ ᱠᱚ, ᱵᱟᱹᱨᱩ ᱰᱟᱝ ᱫᱚ ᱦᱟᱹᱠᱩ ᱞᱮᱠᱟ ᱫᱟᱜ ᱨᱮᱦᱚᱸ ᱠᱚ ᱛᱟᱦᱮᱸ ᱫᱟᱲᱮᱭᱟᱜᱼᱟ, ᱴᱟᱺᱰᱤ ᱨᱮᱦᱚᱸ ᱠᱚ ᱛᱟᱦᱮᱱᱟ᱾ ᱵᱟᱹᱨᱩ ᱰᱟᱝ ᱟᱠᱟ ᱦᱟᱹᱠᱩ ᱞᱮᱠᱟ ᱵᱷᱤᱛᱨᱤ ᱨᱮ ᱵᱮᱨᱟᱵᱮᱨ ᱢᱮᱱᱟᱜ ᱠᱚᱣᱟ᱾ ᱚᱱᱟᱛᱮ ᱚᱠᱥᱤᱡᱮᱱ ᱦᱟᱛᱟᱣ ᱠᱟᱛᱮ ᱠᱤᱪᱷᱩ ᱜᱷᱟᱹᱲᱤᱡ ᱫᱚ ᱫᱟᱜ ᱨᱮᱦᱚᱸ ᱠᱚ ᱛᱟᱦᱮᱸ ᱫᱟᱲᱮᱭᱟᱜᱼᱟ, ᱚᱠᱥᱤᱡᱮᱱ ᱪᱟᱵᱟ ᱞᱮᱱᱠᱷᱟᱱ ᱚᱠᱥᱤᱡᱮᱱ ᱦᱟᱛᱟᱣ ᱞᱟᱹᱜᱤᱫ ᱛᱮ ᱴᱟᱺᱰᱤ ᱦᱚᱸᱠᱚ ᱚᱰᱚᱠᱚᱜᱼᱟ, ᱴᱟᱺᱰᱤ ᱨᱮᱦᱚᱸ ᱡᱚᱢᱟᱜ ᱢᱮᱱᱟᱜ ᱛᱟᱠᱚᱣᱟ᱾ ᱟᱪᱪᱷᱟ, ᱱᱤᱭᱟᱹᱧ ᱠᱩᱞᱤ ᱯᱮᱭᱟ, ᱟᱪᱪᱷᱟ, ᱠᱟᱠᱲᱟ ᱫᱚ ᱵᱤᱞᱤᱭᱟᱠᱚ ᱥᱮ ᱠᱚ ᱦᱚᱯᱚᱱ ᱠᱚᱣᱟ? ᱢᱟᱥᱮ ᱞᱟᱹᱭ ᱯᱮ᱾ ᱟᱪᱪᱷᱟ, ᱯᱮᱨᱮᱢ ᱵᱟᱹᱵᱩ, ᱢᱟᱥᱮ ᱞᱟᱹᱭ ᱢᱮ, ᱠᱟᱠᱲᱟ ᱫᱚᱠᱚ ᱦᱚᱯᱚᱱ ᱠᱚᱣᱟ ᱥᱮ ᱠᱚ ᱵᱤᱞᱤᱭᱟ? ᱠᱟᱠᱲᱟ ᱫᱚᱠᱚ ᱦᱚᱯᱚᱱ ᱠᱚᱣᱟ᱾ ᱠᱟᱠᱲᱟ ᱫᱚ ᱵᱟᱠᱚ ᱦᱚᱯᱚᱱ ᱠᱚᱣᱟ, ᱠᱟᱠᱲᱟ ᱫᱚᱠᱚ ᱵᱤᱞᱤᱭᱟ᱾ ᱢᱮᱨᱚᱢ ᱵᱷᱤᱰᱤ ᱞᱮᱠᱟ ᱯᱩᱱᱭᱟᱹ ᱠᱟᱴᱟ ᱢᱮᱱᱟᱜ ᱛᱟᱠᱚᱣᱟ ᱫᱚ ᱪᱮᱫᱟᱜ ᱵᱟᱠᱚ ᱦᱚᱯᱚᱱ ᱠᱚᱣᱟ? ᱟᱸᱡᱚᱢ ᱯᱮ, ᱱᱚᱣᱟ ᱞᱟᱹᱜᱤᱫ ᱵᱟᱠᱚ ᱦᱚᱯᱚᱱ ᱠᱚᱣᱟ ᱠᱟᱠᱲᱟ ᱫᱚ᱾ ᱠᱟᱠᱲᱟ ᱫᱚ ᱟᱠᱚᱣᱟᱜ ᱡᱚᱢᱟᱜ ᱠᱚ ᱡᱚᱢᱟ ᱥᱮ, ᱩᱱᱠᱩ ᱫᱚ ᱛᱚᱜᱚᱡ ᱟᱛᱮ ᱫᱚ ᱵᱟᱠᱚ ᱡᱚᱢᱟ, ᱩᱱᱠᱩ ᱫᱚ ᱛᱟᱹᱜᱩᱢ ᱠᱟᱛᱮ ᱠᱚ ᱡᱚᱢᱟ᱾ ᱟᱨ ᱠᱟᱠᱲᱟ ᱟᱜ ᱫᱚ ᱞᱩᱛᱩᱨ ᱛᱟᱠᱚ ᱢᱮᱱᱟᱜᱼᱟ, ᱠᱷᱟᱹᱞᱤ ᱵᱷᱩᱜᱟᱹᱜ ᱥᱩᱢᱩᱝ ᱢᱮᱱᱟᱜᱼᱟ, ᱟᱵᱚ ᱞᱮᱠᱟ ᱱᱚᱝᱠᱟ ᱰᱷᱟᱞᱠᱟ ᱞᱩᱛᱩᱨ ᱵᱟᱹᱱᱩᱜᱼᱟ᱾ ᱡᱟᱦᱟᱸ ᱡᱤᱵᱽ ᱠᱚ ᱠᱷᱟᱹᱞᱤ ᱢᱚᱪᱟ ᱨᱮ ᱥᱟᱦᱚᱵ ᱞᱮᱱᱠᱷᱟᱱ ᱜᱮᱠᱚ ᱩᱫᱟ, ᱚᱱᱠᱟᱱ ᱡᱤᱵᱽ ᱫᱚ ᱠᱚ ᱵᱤᱞᱤᱭᱟ, ᱟᱨ ᱡᱟᱦᱟᱸᱭ ᱛᱚᱜᱚᱡ ᱟᱛᱮ ᱠᱚ ᱡᱚᱢᱟ, ᱚᱱᱠᱟᱱ ᱡᱤᱵᱽ ᱫᱚ ᱦᱚᱯᱚᱱ ᱠᱚᱣᱟ ᱠᱚ᱾ ᱪᱟᱦᱮ ᱚᱛᱮᱛ ᱨᱮᱠᱚ ᱛᱟᱦᱮᱱ ᱟᱨ ᱫᱟᱜ ᱨᱮᱠᱚ ᱛᱟᱦᱮᱱ, ᱡᱟᱦᱟᱸᱭ ᱡᱤᱵᱽ ᱵᱤᱱᱟᱹ ᱛᱚᱜᱚᱡ ᱛᱮ ᱞᱟᱹᱠᱩᱢ ᱠᱟᱛᱮ ᱠᱚ ᱩᱫ ᱠᱚᱣᱟ, ᱩᱱᱠᱩ ᱫᱚᱠᱚ ᱵᱤᱞᱤᱭᱟ, ᱟᱨ ᱡᱟᱦᱟᱸᱭ ᱡᱤᱵᱽ ᱛᱚᱜᱚᱡ ᱠᱟᱛᱮ ᱠᱚ ᱡᱚᱢᱟ, ᱚᱱᱠᱟᱱ ᱠᱚᱫᱚ ᱠᱚ ᱦᱚᱯᱚᱱ ᱠᱚᱣᱟ᱾ ᱵᱩᱡᱷᱟᱹᱣ ᱠᱮᱜᱼᱟ ᱯᱮ? ᱵᱩᱡᱷᱟᱹᱣ ᱠᱮᱜᱼᱟ ᱞᱮ᱾ ᱟᱪᱪᱷᱟ, ᱡᱚᱛᱚ ᱜᱤᱫᱽᱨᱟᱹ ᱠᱚ ᱢᱤᱢᱤᱫᱴᱟᱝ ᱛᱤᱧ ᱠᱩᱞᱤ ᱯᱮᱭᱟ᱾ ᱟᱪᱪᱷᱟ, ᱠᱟᱥᱤᱱᱟᱛᱷ ᱵᱟᱹᱵᱩ, ᱟᱢ ᱢᱟᱥᱮ ᱞᱟᱹᱭ ᱢᱮ, ᱚᱞ ᱯᱟᱲᱦᱟᱣ ᱪᱮᱫ ᱠᱟᱛᱮ ᱪᱤᱞᱤᱢ ᱵᱮᱱᱟᱜᱼᱟ? ᱯᱩᱞᱤᱥ ᱤᱧ ᱵᱮᱱᱟᱜᱼᱟ᱾ ᱟᱪᱪᱷᱟ, ᱴᱷᱤᱠ ᱜᱮᱭᱟ, ᱫᱩᱲᱩᱵ ᱢᱮ, ᱫᱩᱲᱩᱵ ᱢᱮ᱾ ᱟᱪᱪᱷᱟ, ᱡᱚᱱᱟ ᱵᱟᱹᱵᱩ, ᱟᱢ ᱫᱚ ᱚᱞ ᱯᱟᱲᱦᱟᱣ ᱪᱮᱫ ᱠᱟᱛᱮ ᱪᱤᱞᱤᱢ ᱵᱮᱱᱟᱜᱼᱟ? ᱤᱧ ᱫᱚ ᱚᱞ ᱯᱟᱲᱦᱟᱣ ᱠᱟᱛᱮ ᱟᱹᱰᱤ ᱢᱟᱨᱟᱝ ᱵᱷᱩᱛ ᱤᱧ ᱵᱮᱱᱟᱜᱼᱟ, ᱡᱚᱛᱚ ᱦᱚᱲ ᱠᱚ ᱵᱚᱛᱚᱨᱤᱧᱟ᱾ ᱟᱪᱪᱷᱟ, ᱵᱷᱩᱛ ᱮᱢ ᱵᱮᱱᱟᱜᱼᱟ? ᱵᱷᱩᱛ ᱮᱢ ᱵᱮᱱᱟᱣ ᱞᱮᱱᱠᱷᱟᱱ ᱱᱚᱝᱠᱟ ᱛᱮᱫᱚ ᱪᱤᱠᱟᱹᱛᱮᱢ ᱟᱹᱥᱩᱞᱚᱜᱼᱟ? ᱪᱤᱠᱟᱹᱛᱮᱢ ᱡᱚᱢ ᱧᱩᱭᱟ? ᱡᱚᱢ ᱧᱩ ᱨᱮᱱᱟᱜ ᱪᱤᱱᱛᱟᱹ ᱵᱟᱝ, ᱟᱢᱟᱜ ᱠᱟᱛᱷᱟ ᱨᱮ ᱫᱟᱠᱟ ᱵᱚᱱ ᱡᱚᱢ ᱫᱟᱲᱮᱭᱟᱜ ᱛᱟᱠᱚᱣᱟ᱾ ᱡᱚᱱᱟ ᱵᱟᱹᱵᱩ, ᱟᱸᱡᱚᱢ ᱢᱮ, ᱚᱞ ᱯᱟᱲᱦᱟᱣ ᱪᱮᱫ ᱠᱟᱛᱮ ᱵᱷᱩᱛ ᱫᱚ ᱟᱞᱚᱢ ᱵᱮᱱᱟᱜᱼᱟ, ᱟᱹᱰᱤ ᱢᱟᱨᱟᱝ ᱥᱟᱦᱮᱵ ᱵᱮᱱᱟᱜ ᱢᱮ, ᱟᱹᱰᱤ ᱢᱟᱨᱟᱝ ᱜᱩᱱᱤ ᱵᱮᱱᱟᱜ ᱢᱮ᱾ ᱵᱩᱡᱷᱟᱹᱣ ᱠᱮᱜᱼᱟᱢ ᱥᱮ? ᱦᱚᱸ, ᱱᱤᱛᱚᱜ ᱫᱚᱧ ᱵᱩᱡᱷᱟᱹᱣ ᱠᱮᱜᱼᱟ᱾ ᱯᱟᱹᱴᱷᱩᱣᱟᱹ ᱜᱤᱫᱽᱨᱟᱹ ᱠᱚ, ᱟᱸᱡᱚᱢ ᱯᱮ᱾ ᱫᱤᱱᱟᱹᱢ ᱜᱮ ᱥᱠᱩᱞ ᱯᱮ ᱦᱤᱡᱩᱜᱼᱟ, ᱦᱳᱭ ᱥᱮ? ᱥᱠᱩᱞ ᱫᱚ ᱮᱠᱫᱚᱢ ᱟᱞᱚ ᱯᱮ ᱱᱟᱜᱟᱭᱟ᱾ ᱥᱠᱩᱞ ᱯᱮ ᱦᱮᱡ ᱞᱮᱱᱠᱷᱟᱱ ᱵᱷᱟᱜᱮ ᱴᱷᱤᱠ ᱚᱞ ᱯᱟᱲᱦᱟᱣ ᱯᱮ ᱪᱮᱫᱟ᱾ ᱚᱞ ᱯᱟᱲᱦᱟᱣ ᱪᱮᱫ ᱠᱟᱛᱮ ᱟᱹᱰᱤ ᱢᱟᱨᱟᱝ ᱢᱟᱨᱟᱝ ᱦᱚᱲ ᱵᱮᱱᱟᱜ ᱯᱮ᱾ ᱟᱯᱮ ᱯᱟᱹᱴᱷᱩᱣᱟᱹ ᱜᱤᱫᱽᱨᱟᱹ ᱠᱚᱜᱮ ᱟᱵᱚ ᱫᱤᱥᱚᱢ ᱨᱤᱱ ᱟᱜᱟᱢ ᱫᱟᱨᱟᱢ ᱨᱤᱱ ᱵᱷᱚᱵᱤᱥᱥᱚ ᱠᱟᱱᱟ ᱯᱮ᱾ ᱚᱞ ᱯᱟᱲᱦᱟᱣ ᱪᱮᱫ ᱠᱟᱛᱮ ᱢᱟᱨᱟᱝ ᱢᱟᱨᱟᱝ ᱰᱟᱠᱛᱟᱨ, ᱤᱧᱡᱤᱱᱤᱭᱟᱨ, ᱚᱯᱷᱤᱥᱟᱨ, ᱢᱟᱪᱮᱫ ᱢᱟᱥᱴᱟᱨ ᱯᱮ ᱵᱮᱱᱟᱜᱼᱟ᱾ ᱜᱮᱭᱟᱱ ᱥᱮᱭᱟᱱᱚᱜᱼᱟ ᱯᱮ᱾ ᱚᱞ ᱯᱟᱲᱦᱟᱣ ᱵᱟᱯᱮ ᱪᱮᱫ ᱞᱮᱠᱷᱟᱱ ᱱᱚᱣᱟ ᱫᱩᱱᱤᱭᱟᱹ ᱨᱮᱱᱟᱜ ᱥᱛᱷᱤᱛᱤ ᱚᱠᱟ ᱪᱟᱞᱟᱜ ᱠᱟᱱᱟ, ᱚᱱᱟ ᱪᱮᱫ ᱛᱮᱫ ᱦᱚᱸ ᱵᱟᱯᱮ ᱵᱩᱡᱷᱟᱹᱣ ᱧᱟᱢ ᱫᱟᱲᱮᱭᱟᱜᱼᱟ᱾ ᱚᱱᱟ ᱤᱫᱤ ᱠᱟᱛᱮ ᱥᱠᱩᱞ ᱫᱚ ᱟᱞᱚ ᱯᱮ ᱠᱟᱹᱢᱟᱹᱭᱟ, ᱫᱤᱱᱟᱹᱢ ᱜᱮᱯᱮ ᱦᱤᱡᱩᱜᱼᱟ, ᱦᱳᱭ ᱥᱮ?